ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱞᱚᱜ ᱟᱹᱜᱩ ᱥᱮᱴᱮᱨ ᱟᱠᱟᱱᱟᱹᱧ᱾ ᱟᱨ ᱰᱤᱯᱷᱟᱨᱮᱱᱴ ᱡᱟᱭᱜᱟ ᱨᱮᱜᱮ ᱠᱚᱨᱟᱣ ᱤᱧ᱾ ᱮᱠᱪᱩᱭᱮᱞᱤ ᱞᱟᱜᱟ ᱯᱟᱨᱠᱟ ᱟᱠᱟᱫᱤᱧᱟ ᱠᱚ ᱛᱮᱦᱮᱧ ᱫᱚ ᱚᱲᱟᱜ ᱠᱷᱚᱱ᱾ ᱚᱱᱟ ᱠᱟᱛᱮ ᱵᱟᱦᱨᱮ ᱦᱮᱡ ᱠᱟᱛᱮ ᱡᱚᱢ ᱪᱷᱩᱴᱟᱹᱣ ᱟᱠᱟᱱᱟᱹᱧ᱾ ᱛᱚ ᱦᱳᱭ, ᱛᱮᱦᱮᱧ ᱥᱮᱛᱟᱜ ᱠᱷᱚᱱ ᱜᱮ ᱵᱞᱚᱜ ᱮᱛᱚᱦᱚᱵ ᱮᱫᱟ ᱞᱮ᱾ ᱟᱨ ᱛᱷᱟᱢᱵᱱᱮᱞ ᱴᱟᱭᱴᱮᱞ ᱠᱚ ᱵᱟᱝ ᱧᱮᱞ ᱠᱟᱛᱮ ᱵᱟᱲᱟᱭ ᱫᱟᱲᱮᱭᱟᱜ ᱠᱟᱱᱟ ᱯᱮ ᱚᱠᱟ ᱥᱮᱱ ᱱᱟᱜ ᱥᱮᱱᱚᱜ ᱞᱟᱹᱜᱤᱫ ᱞᱤᱧ ᱱᱟᱜ᱾ ᱚᱱᱟ ᱫᱚ ᱱᱟᱜ ᱵᱷᱤᱰᱤᱭᱳ ᱨᱮ ᱛᱟᱦᱮᱱ ᱛᱟᱵᱚᱱ ᱯᱮ᱾ ᱦᱩᱰᱤᱧ ᱥᱟ ᱢᱤᱫᱴᱤᱡ ᱵᱞᱚᱜ ᱵᱮᱱᱟᱣᱮᱫᱼᱟ ᱞᱤᱧ ᱱᱟᱜ᱾ ᱟᱨ ᱱᱚᱣᱟ ᱴᱤᱯᱷᱤᱱ ᱧᱮᱞ ᱛᱟᱵᱚᱱ ᱯᱮ, ᱱᱚᱣᱟ ᱴᱤᱯᱷᱤᱱ ᱨᱮ ᱥᱟᱢᱟᱱ ᱞᱤᱫᱟᱹᱧ, ᱞᱟᱹᱭ ᱞᱮᱭᱟᱭ ᱡᱮ ᱠᱟᱹᱢᱤ ᱚᱸᱰᱮ ᱥᱮᱱ ᱠᱟᱛᱮ ᱡᱚᱢᱟᱭ᱾ ᱱᱤᱛᱚᱜ ᱞᱟᱹᱭᱟᱭ ᱠᱤ ᱵᱟᱝᱟ, ᱱᱤᱛᱚᱜ ᱜᱮ ᱡᱚᱢ ᱠᱟᱛᱮ ᱪᱟᱞᱟᱜ ᱤᱧ᱾ ᱰᱮᱨᱤᱧ᱾ ᱤᱧ ᱠᱤᱱᱛᱩ ᱴᱟᱭᱤᱢ ᱨᱮᱜᱮ ᱨᱮᱰᱤ ᱞᱮᱱᱟᱹᱧ, ᱦᱮᱸ᱾ ᱦᱳᱭ, ᱛᱚ ᱱᱚᱜᱼᱚᱭ ᱱᱤᱛᱚᱜ ᱡᱚᱢ ᱵᱟᱲᱟ ᱠᱟᱛᱮ ᱱᱩᱭ ᱪᱟᱞᱟᱜᱼᱟᱭ, ᱛᱟᱨᱯᱚᱨ ᱡᱷᱚᱛᱚ ᱛᱮ ᱥᱮᱱᱚᱜ ᱟᱞᱮ ᱱᱟᱦᱟᱜ᱾ ᱛᱚ ᱠᱚᱱᱴᱤᱱᱤᱭᱩᱥᱞᱤ ᱱᱤᱛᱚᱜ ᱠᱷᱚᱱ ᱧᱮᱞ ᱛᱟᱵᱚᱱ ᱯᱮ᱾ ᱟᱨ ᱟᱹᱰᱤ ᱫᱤᱱ ᱯᱚᱨᱮ ᱥᱮᱱᱚᱜ ᱠᱟᱱᱟᱞᱮ ᱱᱟᱦᱟᱜ ᱟᱹᱛᱩ ᱥᱮᱱ ᱱᱟ᱾ ᱟᱹᱰᱤ ᱫᱤᱱ ᱯᱚᱨᱮ ᱥᱮᱱᱚᱜ ᱠᱟᱱᱟᱞᱮ, ᱛᱚ ᱮᱠᱥᱟᱭᱤᱴᱢᱮᱱᱴ ᱨᱮᱦᱚᱸ ᱢᱮᱱᱟᱹᱧ᱾ ᱥᱮᱭ ᱥᱮᱱ ᱞᱮᱱ ᱛᱟᱦᱮᱱᱤᱧ ᱵᱤᱴᱤᱭᱟᱜ ᱦᱚᱭ ᱨᱩᱣᱟᱹᱲ᱾ ᱦᱳᱭ᱾ ᱱᱟ, ᱟᱹᱰᱤ ᱫᱤᱱ ᱦᱩᱭᱱᱟ᱾ ᱦᱩᱭᱱᱟ 6 ᱪᱟᱸᱫᱚ ᱜᱟᱱ᱾ ᱟᱨ ᱢᱤᱫᱴᱟᱝ ᱥᱮᱬᱟ ᱴᱤᱯᱷᱤᱱ ᱠᱟᱹᱨᱤ ᱵᱟᱹᱱᱩᱜᱼᱟ ᱥᱮ, ᱚᱱᱟ ᱠᱷᱟᱹᱛᱤᱨ ᱛᱮ ᱡᱷᱚᱛᱚ ᱨᱮ ᱠᱟᱹᱴᱤᱡ ᱠᱟᱹᱴᱤᱡ ᱠᱟᱛᱮ ᱥᱟᱢᱵᱟᱣ ᱞᱮᱫ ᱤᱧ᱾ ᱱᱚᱜᱼᱚᱭ ᱡᱚᱢᱮᱜᱼᱟᱭ ᱥᱮᱛᱟᱜ ᱨᱮ᱾ ଇଏ କଙ୍କଡ଼ା। ᱠᱟᱴᱠᱚᱢ ᱠᱚ ᱢᱮᱱᱟᱜ ᱛᱮ᱾ ଆଉ ଇଏ ଅଛି ଦେଶୀ ମାଛ ଭାକୁର, ଇଏ ଅଛି କୁଆରୀ, ଇଏ ଅଛି ମୌରାଳି। ᱚᱠᱟᱛᱮ? ᱧᱮᱞ ᱢᱮ, ᱢᱤᱫ ᱫᱤᱱ ᱞᱟᱹᱜᱤᱫ ᱦᱟᱛᱟᱣ ᱢᱮ᱾ ᱱᱤᱛᱚᱜ ᱜᱮᱛᱚ ᱪᱟᱞᱟᱜ ᱟᱵᱚᱱ ᱱᱟᱦᱟᱜ ᱢᱤᱫ ᱵᱮᱲᱟ ᱞᱟᱹᱜᱤᱫ᱾ ᱩᱱᱠᱩ ᱵᱷᱳᱞᱟ ᱵᱟᱝ ᱦᱟᱛᱟᱣ ᱠᱚᱣᱟ? ᱦᱮᱸ, ᱦᱟᱛᱟᱣ᱾ এই যে ভোলা। এটা। ᱥᱤᱨᱟ, ᱥᱤᱨᱟ᱾ শিরা মাছ, হ্যাঁ। ᱦᱮᱸ᱾ ᱦᱟᱹᱠᱩ ᱠᱚ ᱦᱟᱛᱟᱣ ᱦᱩᱭᱮᱱ ᱛᱟᱞᱮᱭᱟ, ᱱᱤᱛᱚᱜ ᱪᱟᱞᱟᱜ ᱠᱟᱱᱟᱞᱮ ᱠᱟᱹᱴᱤᱡ ᱪᱩᱞᱩᱝ ᱵᱤᱥᱠᱩᱴ ᱦᱟᱛᱟᱣ᱾ ᱱᱚᱜᱼᱚᱭ ᱱᱚᱰᱮ ᱜᱮ ᱫᱚᱠᱟᱱ ᱢᱮᱱᱟᱜᱼᱟ᱾ ᱪᱚᱞᱚ, ᱟᱢ ᱞᱟᱦᱟᱜ ᱢᱮ᱾ ᱪᱚᱞᱚ, ᱫᱚᱠᱟᱱ ᱵᱟᱢ ᱪᱤᱱᱦᱟᱹᱣ ᱠᱟᱱᱟ? ᱪᱚᱞᱚ᱾ ᱪᱚᱞᱚ᱾ ᱫᱚᱠᱟᱱ ᱵᱟᱹᱧ ᱧᱟᱢᱟ᱾ ᱪᱚᱞᱚ᱾ ᱱᱚᱜᱼᱚᱭ ᱦᱮᱱᱟᱝ ᱢᱟ ᱧᱮᱞᱮᱫ ᱛᱟᱦᱮᱱ ᱯᱮ ᱦᱟᱹᱠᱩ ᱦᱟᱛᱟᱣ ᱟᱠᱟᱫ ᱠᱚᱣᱟᱞᱤᱧ᱾ ᱛᱚ ᱱᱚᱜᱼᱚᱭ ᱱᱚᱣᱟ ᱜᱮ ᱦᱩᱭᱩᱜ ᱠᱟᱱᱟ ᱚᱱᱟ ᱥᱤᱨᱟ ᱦᱟᱹᱠᱩ, ᱟᱨ ᱥᱟᱶᱛᱮ ᱱᱚᱜᱼᱚᱭ ᱢᱟ ᱪᱮᱫ ᱡᱚᱢ ᱫᱩᱲᱩᱵ ᱟᱠᱟᱱᱟ᱾ ᱞᱚᱞᱚ ᱫᱟᱠᱟ ᱵᱟᱹᱜᱤ ᱠᱟᱛᱮ ᱪᱮᱫ ᱫᱟᱠᱟ ᱡᱚᱢ? ᱵᱟᱥᱠᱮ ᱫᱟᱠᱟ, ᱜᱚᱨᱚᱢ ᱯᱟᱲᱟᱣ ᱠᱟᱱᱟ, ᱵᱟᱥᱠᱮ ᱫᱟᱠᱟᱧ ᱡᱚᱢᱟ᱾ ᱜᱚᱨᱚᱢ ᱨᱮ ᱞᱚᱞᱚ ᱫᱟᱠᱟ ᱵᱟᱝ ᱡᱚᱢ ᱥᱟᱱᱟᱧ ᱠᱟᱱᱟ, ᱚᱱᱟᱛᱮ ᱛᱮᱦᱮᱧ ᱫᱚ ᱵᱟᱥᱠᱮ ᱫᱟᱠᱟᱧ ᱡᱚᱢᱮᱜᱼᱟ᱾ ᱟᱪᱪᱷᱟ, ᱦᱟᱸᱰᱮ ᱟᱹᱛᱩ ᱨᱮ ᱪᱚᱞᱚ ᱵᱟᱥᱠᱮ ᱫᱟᱠᱟ ᱛᱤᱱᱟᱹᱜ ᱡᱚᱢᱮᱜ ᱟᱢ ᱱᱟᱦᱟᱜ, ᱚᱸᱰᱮ ᱵᱟᱥᱠᱮ ᱫᱟᱠᱟ ᱚᱱᱟ ᱜᱮ ᱧᱟᱢᱚᱜᱼᱟ᱾ ᱩᱲᱤᱥᱥᱟ ᱨᱮᱱᱟᱜ ᱯᱷᱮᱵᱟᱨᱮᱴ ᱦᱩᱭᱩᱜ ᱠᱟᱱᱟ ᱵᱟᱥᱠᱮ ᱫᱟᱠᱟ᱾ ᱦᱮᱸ᱾ ᱵᱩᱡᱷᱟᱹᱣ ᱠᱮᱜ ᱟᱢ? ᱚᱱᱟ ᱛᱮᱜᱮ ᱡᱚᱢ ᱦᱩᱭᱩᱜᱼᱟ᱾ ᱡᱚᱢ ᱠᱟᱛᱮ ᱞᱚᱜᱚᱱ ᱞᱚᱜᱚᱱ ᱨᱮᱰᱤᱜ ᱢᱮ᱾ ᱟᱨ ᱮᱠᱪᱩᱭᱮᱞᱤ ᱪᱟᱞᱟᱜ ᱦᱩᱭᱩᱜᱼᱟ ᱛᱚ, ᱟᱨ ᱢᱟ ᱫᱚ ᱪᱟᱞᱟᱜᱼᱟᱭ ᱵᱟᱥ ᱛᱮ, ᱚᱱᱟ ᱠᱷᱟᱹᱛᱤᱨ ᱛᱮ ᱩᱱᱤ ᱞᱚᱜᱚᱱ ᱞᱚᱜᱚᱱ ᱡᱚᱢ ᱠᱟᱛᱮ ᱞᱟᱹᱭᱮᱜᱼᱟ, ᱡᱚᱢ ᱠᱟᱛᱮ ᱠᱟᱹᱡ ᱪᱩᱞᱩᱝ ᱞᱟᱡ ᱨᱮ ᱵᱟᱹᱭᱥᱟᱹᱣ ᱦᱩᱭᱩᱜᱼᱟ ᱛᱚ, ᱵᱟᱠᱷᱟᱱ ᱡᱚᱢ ᱠᱟᱛᱮ ᱫᱟᱹᱲ ᱫᱚ ᱵᱟᱹᱧ ᱫᱟᱲᱮᱭᱟᱜᱼᱟ ᱤᱧ ᱫᱚ᱾ ᱚᱱᱟ ᱠᱷᱟᱹᱛᱤᱨ ᱛᱮ ᱢᱟ ᱫᱚ ᱞᱚᱜᱚᱱ ᱞᱚᱜᱚᱱ ᱡᱚᱢ ᱠᱟᱛᱮ ᱨᱮᱰᱤᱜ ᱠᱟᱱᱟᱭ᱾ ᱢᱮᱱᱠᱷᱟᱱ ᱥᱤᱨᱟᱹ ᱦᱟᱹᱠᱩ ᱚᱲᱟᱜ ᱫᱷᱟᱹᱵᱤᱡ ᱦᱚᱸ ᱵᱟᱹᱧ ᱤᱫᱤ ᱫᱟᱲᱮᱭᱟᱠᱚᱣᱟ᱾ ᱟᱛᱨᱟ ᱦᱚᱨ ᱨᱮᱜᱮᱧ ᱫᱚᱦᱚ ᱦᱚᱴᱚ ᱠᱟᱠᱚᱣᱟ ᱵᱟᱝᱠᱷᱟᱱ ᱱᱟᱜ᱾ ᱴᱷᱤᱠ ᱜᱮᱭᱟ, ᱴᱷᱤᱠ ᱜᱮᱭᱟ, ᱡᱚᱢ ᱢᱮ, ᱡᱚᱢ ᱢᱮ᱾ ᱪᱚᱞᱚ, ᱤᱧ ᱟᱨ ᱥᱳᱱᱟ ᱫᱚ ᱟᱨ ᱠᱟᱹᱴᱤᱡ ᱯᱚᱨᱮ ᱡᱚᱢᱟᱞᱤᱧ ᱱᱟᱜ, ᱟᱹᱞᱤᱧ ᱫᱚ ᱨᱚᱦᱚᱲ ᱫᱟᱠᱟ ᱥᱟᱞᱟᱜ ᱜᱮ ᱡᱚᱢᱟᱞᱤᱧ ᱱᱟᱜ᱾ ᱱᱤᱛᱚᱜ ᱯᱷᱟᱭᱱᱟᱞᱤ ᱩᱰᱩᱠ ᱮᱱᱟᱞᱮ᱾ ᱟᱨ ᱧᱮᱞ ᱛᱟᱵᱚᱱ ᱯᱮ ᱛᱤᱱᱟᱹᱜ ᱜᱟᱱ ᱵᱮᱜᱽ ᱠᱚ ᱦᱟᱛᱟᱣ ᱟᱠᱟᱫ ᱞᱮ, ᱡᱷᱚᱛᱚᱱᱟᱜ ᱢᱤᱫᱴᱮᱱ ᱢᱤᱫᱴᱮᱱ ᱠᱟᱛᱮ᱾ ᱦᱩᱭᱩᱜᱼᱟ ᱥᱮ? ᱦᱮᱸ, ᱢᱤᱫ ᱫᱤᱱ ᱞᱟᱹᱜᱤᱫ ᱪᱟᱞᱟᱜ ᱠᱟᱱᱟ ᱵᱚᱱ ᱥᱮ 10 ᱫᱤᱱ ᱞᱟᱹᱜᱤᱫ ᱪᱟᱞᱟᱜ ᱠᱟᱱᱟ? ᱚᱸᱰᱮ ᱪᱟᱞᱟᱣ ᱠᱟᱛᱮ ᱞᱮ, ᱤᱧᱟᱹᱜ ᱪᱟᱹᱰᱰᱤ ᱟᱹᱜᱩ ᱠᱟᱢ, ᱤᱧᱟᱹᱜ ᱵᱟᱱᱤᱭᱟᱱ ᱟᱹᱜᱩ ᱠᱟᱢ, ᱤᱧᱟᱹᱜ ᱜᱟᱢᱪᱷᱟ ᱟᱹᱜᱩ ᱠᱟᱢ, ᱛᱚ ᱛᱚᱠᱷᱚᱱ ᱪᱤᱠᱟᱹᱭ? ᱚᱱᱟ ᱫᱚ ᱚᱠᱚᱭ ᱵᱚᱱᱫᱚᱭᱟᱭ? ᱱᱤᱛᱚᱜ ᱫᱚ ᱟᱞᱮ ᱪᱮᱠᱟ ᱞᱮᱠᱟ ᱠᱚ ᱪᱷᱚᱠᱚ ᱥᱮᱴᱮᱨ ᱦᱩᱭ ᱟᱠᱟᱱᱟᱞᱮ᱾ ᱟᱨ ᱱᱩᱠᱩ ᱢᱤᱫᱴᱤᱡ ᱢᱤᱫᱴᱤᱡ ᱡᱷᱚᱛᱚ ᱚᱰᱚᱠᱚᱜ ᱠᱟᱱᱟ ᱠᱚ ᱨᱟᱝᱠᱷᱟ ᱞᱮᱠᱟ, ᱦᱟᱯᱮ ᱥᱮᱴᱮᱨ ᱢᱟ ᱥᱮᱴᱮᱨ ᱟᱠᱟᱱᱟ ᱵᱚᱱ, ᱟᱜᱮ ᱡᱚᱢ ᱞᱮᱜᱮ ᱵᱚᱱ᱾ ᱦᱮᱸ᱾ ᱪᱮ? ᱩᱱᱤ ᱦᱚᱸ ᱡᱚᱢᱟᱭ᱾ ᱪᱮᱠᱟ ᱠᱚᱭᱚᱜ ᱠᱟᱫᱤᱧᱟᱭ ᱨᱮ ᱨᱟᱹᱜᱤ ᱨᱟᱹᱜᱤ᱾ ᱦᱮᱸ᱾ ᱟᱢ ᱫᱚ ᱵᱟᱢ ᱡᱚᱢᱟ? ᱵᱟᱝ, ᱵᱟᱝ, ᱤᱧ ᱫᱚ ᱵᱟᱝ ᱡᱚᱢᱟᱹᱧ᱾ ᱟᱢ? ᱯᱮᱸᱭᱟᱡᱽ ᱥᱟᱛᱮ ᱡᱚᱢ᱾ ᱵᱟᱝ, ᱯᱮᱸᱭᱟᱡᱽ ᱡᱚᱢ ᱜᱮᱭᱟ, ᱤᱧ ᱵᱟᱹᱧ ᱡᱚᱢᱟ᱾ ᱱᱤᱛᱚᱜ ᱜᱮ ᱤᱧ ᱦᱚᱸ ᱡᱚᱢ ᱠᱟᱛᱮ ᱦᱮᱡ ᱟᱠᱟᱱᱟᱹᱧ ᱫᱟᱠᱟ᱾ ᱚ ᱦᱚᱸ, ᱤᱧ ᱦᱚᱸ ᱚᱱᱟ ᱴᱟᱭᱤᱢ ᱨᱮ ᱫᱟᱠᱟ ᱡᱚᱢᱟ᱾ ᱫᱟᱠᱟ ᱡᱚᱢ ᱠᱟᱢ ᱵᱚᱞᱮ ᱚᱱᱟ ᱵᱟᱝ ᱡᱚᱢᱟ᱾ ᱞᱟᱹᱭ ᱯᱮ, ᱞᱟᱹᱭ ᱯᱮ, ᱚᱱᱟ ᱫᱚ ᱤᱧᱟᱹᱜ ᱫᱚᱠᱟᱱ ᱠᱟᱱᱟ, ᱚᱠᱚᱭ ᱡᱚᱢᱟ ᱯᱮ ᱞᱟᱹᱭ ᱯᱮ᱾ ᱦᱮᱸ᱾ ᱟᱨ ᱤᱧ ᱜᱟᱛᱮ ᱜᱤᱫᱽᱨᱟᱹ ᱠᱟᱱᱟ, ᱠᱞᱟᱥ ᱱᱚᱛᱮ ᱞᱟᱭᱤᱱ ᱵᱟᱝ ᱧᱟᱢᱚᱜ ᱠᱟᱱᱟ, ᱦᱟᱱᱟ ᱥᱟᱭᱤᱰ ᱪᱟᱞᱟᱜ ᱦᱩᱭᱩᱜᱼᱟ᱾ ᱦᱟᱱᱟ ᱫᱷᱟᱨᱮ? ᱦᱟᱯᱮ, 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 ᱦᱟᱯᱮ᱾ ᱮᱭ᱾ ᱦᱮᱭ, ᱦᱮᱭ, ᱦᱮᱭ᱾ ᱚᱠᱚᱭ ᱠᱟᱱᱟᱢ? ᱦᱮᱸ? ᱢᱟ, ᱠᱮᱢᱨᱟ ᱥᱟᱢᱟᱝ ᱫᱚ ᱵᱟᱭ ᱨᱚᱲᱟ᱾ ᱵᱟᱭ ᱨᱚᱲᱟ? ᱦᱮᱸ᱾ ᱯᱩᱨᱟᱹ ᱠᱚᱭᱚᱜ ᱠᱟᱭ᱾ ᱩᱱᱤ ᱧᱮᱞᱚᱜ ᱠᱟᱱᱟᱭ᱾ ᱟᱡ ᱧᱮᱞᱚᱜ ᱠᱟᱱᱟᱭ᱾ ରୁଦ୍ର, ବେବି କାହିଁ, ବେବି? ବେବି ଏଇଠି ଅଛି। ଏଇଠି ଅଛି? ଓ। କଥା ହେଲୁ, କଥା ହେଲୁ, ଛୁଆ ସହିତ କଥା ହେଲୁ? ଏମିତି, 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 ହଁ, ବେବି ସହିତ କଥା ହୁଅ। ବେବି? ବେବି? ᱛᱚ ᱱᱤᱛᱚᱜ ᱜᱮ ᱦᱮᱡ ᱥᱮᱴᱮᱨ ᱟᱠᱟᱱᱟᱞᱮ ᱱᱟᱦᱟᱜ, ᱟᱨ ᱱᱤᱛᱚᱜ ᱠᱟᱹᱴᱤᱡ ᱯᱷᱨᱮᱥ ᱵᱟᱲᱟᱭᱮᱱᱟᱹᱧ, ᱟᱹᱣᱨᱤ ᱯᱷᱨᱮᱥ ᱟᱹᱧ, ᱡᱟᱥᱴ ᱰᱨᱮᱥ ᱠᱚ ᱪᱮᱧᱡᱽ ᱟᱠᱟᱫᱟᱹᱧ᱾ ᱵᱮᱵᱤ! ବେବି! କେମିତି ଅଛ? କେମିତି ଅଛ? ଭଲ ଅଛ? ଭଲ ଅଛ? ମୋ ରୁଦ୍ର ଦାଦା। ମୋ ରୁଦ୍ର ଦାଦା। ହଁ, ଆସ, ଖେଳିବ ତ। ଆସ, ଖେଳିବା। ହଁ, ଖେଳିବା। ଠିକ୍, ଠିକ୍ କହିଲା। ଆସ, ଖେଳିବା। ଆସ, ଖେଳିବା। এই যে এটা, এটা, এটা বুড়িটা, এটা বুড়িটা। ବୁଢ଼ୀଟା। ବୁଢ଼ୀ, ବୁଢ଼ୀ। ବୁଢ଼ୀ। ᱦᱮᱸ, ᱵᱚᱞᱚ ᱵᱩᱰᱷᱤ᱾ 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 ᱡᱚᱢ ᱵᱟᱲᱟ ᱠᱚ ᱠᱚᱢᱯᱞᱤᱴ ᱮᱱ ᱛᱟᱞᱮᱭᱟ, ᱱᱤᱛᱚᱜ ᱡᱟᱹᱯᱤᱫ ᱯᱟᱞᱟ᱾ ᱟᱨ ᱱᱚᱰᱮ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱜᱟᱯᱟ ᱵᱟᱨᱩᱱᱤ ᱢᱮᱞᱟ᱾ ᱛᱚ ᱚᱱᱟ ᱠᱷᱟᱹᱛᱤᱨ ᱛᱮ ᱛᱮᱦᱮᱧ ᱦᱮᱡ ᱠᱟᱱᱟᱞᱮ ᱱᱚᱰᱮ ᱟᱹᱛᱩ ᱨᱮ, ᱛᱮᱦᱮᱧ ᱦᱳᱞᱰ ᱟᱞᱮ ᱟᱹᱛᱩ ᱨᱮ, ᱜᱟᱯᱟ ᱵᱷᱳᱨ ᱵᱷᱳᱨ ᱛᱮ ᱩᱰᱩᱠ ᱟᱞᱮ ᱱᱟᱦᱟᱜ᱾ ᱛᱚ ᱛᱮᱦᱮᱧᱟᱜ ᱵᱞᱚᱜ ᱫᱚ ᱚᱱᱠᱟ ᱠᱷᱟᱥ ᱵᱟᱝ ᱛᱟᱦᱮᱸ ᱞᱮᱱᱟ, ᱟᱨ ᱟᱹᱰᱤ ᱥᱚᱨᱴ ᱜᱮ ᱵᱮᱱᱟᱣ ᱟᱠᱟᱫ ᱞᱮ᱾ ᱤᱧ ᱥᱟᱵ ᱢᱮᱥᱮ ᱠᱟᱹᱴᱤᱡ ᱪᱩᱞᱩᱝ ᱦᱤᱞᱟᱹᱜ ᱠᱟᱱᱟ᱾ ᱟᱨ ᱛᱮᱦᱮᱧ ᱵᱮᱥ ᱞᱮᱠᱟ ᱵᱞᱚᱜ ᱵᱟᱞᱮ ᱵᱮᱱᱟᱣ ᱫᱟᱲᱮ ᱠᱟᱜ ᱞᱮ, ᱟᱹᱰᱤ ᱫᱤᱱ ᱯᱚᱨᱮ ᱦᱮᱡ ᱠᱟᱱᱟ, ᱛᱚ ᱵᱮᱥᱛᱚ ᱜᱮ ᱛᱟᱦᱮᱸ ᱞᱮᱱᱟ, ᱠᱟᱹᱴᱤᱡ ᱡᱚᱝᱜᱟ ᱪᱟᱵᱟ ᱞᱮᱱᱟ, ᱱᱚᱣᱟ ᱠᱚ ᱥᱟᱯᱷᱟ ᱥᱩᱯᱷᱤ ᱛᱮᱜᱮ ᱴᱟᱭᱤᱢ ᱞᱟᱜᱟᱣᱮᱱᱟ᱾ ᱟᱨ ᱱᱚᱜᱼᱚᱭ ᱱᱚᱰᱮ ᱵᱮᱰ ᱨᱮ ᱡᱟᱹᱯᱤᱫ ᱦᱩᱭ ᱠᱟᱭ ᱥᱳᱱᱟ ᱫᱚ, ᱟᱨ ᱢᱟ ᱵᱤᱴᱤ ᱦᱟᱹᱴᱤᱧ ᱴᱷᱮᱱ ᱱᱚᱰᱮ ᱮᱛᱚ ᱡᱳᱨ ᱛᱮ ᱩᱫᱩᱨᱮᱜ ᱟᱭ ᱡᱮ ᱢᱟ ᱞᱟᱸᱫᱟᱜ ᱟᱭ᱾ ᱛᱚ ᱪᱚᱞᱚ ᱴᱷᱤᱠ ᱜᱮᱭᱟ, ᱱᱚᱣᱟ ᱵᱞᱚᱜ ᱫᱚ ᱱᱚᱰᱮ ᱜᱮ ᱢᱩᱪᱟᱹᱫ ᱮᱫᱟ᱾ ᱪᱮᱠᱟ ᱵᱩᱡᱷᱟᱹᱣ ᱠᱮᱫᱟ ᱯᱮ ᱠᱚᱢᱮᱱᱴ ᱨᱮ ᱞᱟᱹᱭ ᱛᱟᱵᱚᱱ ᱯᱮ᱾ ᱮᱠᱫᱚᱢ ᱪᱷᱳᱴᱳ ᱥᱟ ᱵᱞᱚᱜ, ᱪᱮᱫ ᱫᱚ ᱵᱟᱝ ᱛᱟᱦᱮᱸ ᱞᱮᱱᱟ, ᱵᱟᱰᱟᱭ ᱜᱮᱭᱟᱞᱮ ᱱᱟᱦᱟᱜ᱾ ᱜᱟᱯᱟ ᱨᱮᱱᱟᱜ ᱵᱞᱚᱜ ᱫᱚ ᱟᱹᱰᱤ ᱠᱷᱟᱥ ᱦᱩᱭᱩᱜ ᱞᱟᱹᱜᱤᱫ, ᱵᱟᱨᱩᱱᱤ ᱢᱮᱞᱟ, ᱡᱮᱴᱟ ᱠᱤ ᱥᱳᱱᱟ ᱛᱟᱠᱚ ᱥᱮᱱ ᱞᱮᱱ ᱛᱟᱦᱮᱱᱟ, ᱢᱟᱱᱮ ᱢᱟᱲᱟᱝ ᱥᱮᱨᱢᱟ ᱨᱮ ᱤᱧᱟᱹᱜ ᱢᱟ ᱯᱨᱮᱜᱱᱮᱱᱴ ᱛᱟᱦᱮᱸ ᱞᱮᱱᱟ, ᱚᱱᱟ ᱠᱷᱟᱹᱛᱤᱨ ᱛᱮ ᱤᱧ ᱵᱟᱝ ᱪᱟᱞᱟᱣ ᱫᱟᱲᱮᱭᱟᱫᱟᱹᱧ᱾ ᱛᱚ ᱟᱥᱟ ᱛᱟᱦᱮᱸ ᱞᱮᱱᱟ, ᱛᱚ ᱱᱤᱭᱟᱹ ᱥᱮᱨᱢᱟ ᱤᱧ ᱦᱮᱡ ᱠᱟᱹᱱᱟᱹᱧ, ᱥᱟᱶᱛᱮ ᱱᱩᱭ ᱦᱚᱸ ᱟᱹᱜᱩ ᱛᱚᱨᱟ ᱠᱟᱫᱮᱭᱟ᱾ ᱟᱨ ᱢᱟ ᱦᱚᱸ ᱫᱮᱠᱷᱟᱭ ᱤᱧ ᱱᱟᱦᱟᱜ ᱱᱚᱰᱮᱱᱟᱜ ᱯᱷᱮᱥᱴᱤᱵᱷᱟᱞ ᱪᱮᱠᱟ ᱦᱩᱭᱩᱜ ᱜᱮᱭᱟ᱾ ᱛᱚ ᱪᱚᱞᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱴᱟᱴᱟ᱾ ᱴᱟᱴᱟ᱾